ᱡᱚᱦᱟᱨ ᱜᱮ᱾ ᱥᱟᱱᱟᱢ ᱧᱮᱧᱮᱞᱤᱭᱟᱹ ᱠᱚ ᱱᱚᱣᱟ ᱪᱮᱱᱮᱞ ᱯᱟᱦᱴᱟ ᱠᱷᱚᱱ ᱥᱟᱹᱜᱩᱱ ᱫᱟᱨᱟᱢ᱾ ᱟᱵᱚ ᱵᱷᱟᱨᱚᱛ ᱫᱤᱥᱚᱢ ᱨᱮᱭᱟᱜ ᱢᱚᱬᱮ ᱜᱚᱴᱟᱝ ᱯᱚᱱᱚᱛ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱟᱥᱟᱢ ᱨᱮ ᱯᱨᱟᱭ 62 ᱞᱟᱠᱷ ᱥᱟᱱᱛᱟᱲ ᱢᱮᱱᱟᱜ ᱵᱚᱱᱟ᱾ 62 ᱞᱟᱠᱷ ᱥᱟᱱᱛᱟᱲ ᱢᱩᱫᱽᱨᱮ ᱛᱟᱨᱟ ᱦᱟᱹᱴᱤᱧ ᱠᱷᱚᱱ ᱦᱚᱸ ᱡᱟᱹᱥᱛᱤ ᱦᱚᱲ ᱜᱮ ᱚᱞ ᱪᱤᱠᱤ ᱵᱟᱝ ᱵᱚᱱ ᱵᱟᱰᱟᱭᱟ᱾ ᱜᱩᱨᱩ ᱜᱚᱢᱠᱮᱭ ᱢᱮᱱ ᱟᱠᱟᱫᱟ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾" ᱚᱱᱟᱛᱮ ᱟᱵᱚᱣᱟᱜ ᱫᱷᱚᱨᱚᱢ, ᱟᱵᱚᱣᱟᱜ ᱨᱚᱲ ᱴᱤᱠᱟᱹᱣ ᱫᱚᱦᱚᱭ ᱞᱟᱹᱜᱤᱫ ᱟᱵᱚᱣᱟᱜ ᱚᱞ ᱪᱤᱠᱤ ᱥᱮᱬᱟ ᱫᱚ ᱮᱠᱟᱱᱛᱚ ᱞᱟᱹᱠᱛᱤ ᱠᱟᱱᱟ᱾ ᱱᱚᱣᱟ ᱪᱮᱱᱮᱞ ᱯᱟᱦᱴᱟ ᱥᱮᱱ ᱠᱷᱚᱱ ᱚᱱᱟᱜᱮ ᱠᱩᱨᱩᱢᱩᱴᱩ ᱦᱩᱭ ᱟᱠᱟᱱᱟ, ᱢᱮᱱᱠᱷᱟᱱ ᱵᱟᱹᱧ ᱵᱟᱰᱟᱭᱟ ᱛᱤᱱᱟᱹᱜ ᱜᱟᱱ ᱥᱟᱨᱛᱷᱚᱠᱚᱜᱼᱟ ᱢᱮᱱᱛᱮ᱾ ᱛᱮᱦᱮᱧᱟᱜ ᱵᱷᱤᱰᱤᱭᱳ ᱨᱮᱫᱚ ᱵᱚ ᱥᱮᱬᱟᱭᱟ ᱚᱞ ᱪᱤᱠᱤ ᱮᱞᱯᱷᱟᱵᱮᱴ ᱨᱮᱭᱟᱜ ᱧᱩᱛᱩᱢ, ᱵᱟᱝᱞᱟ ᱟᱨ ᱤᱝᱨᱮᱡᱤ ᱪᱤᱠᱤ ᱥᱟᱞᱟᱜ ᱵᱚᱱ ᱡᱩᱨᱤᱭᱟ, ᱚᱞ ᱪᱤᱠᱤ ᱨᱮᱭᱟᱜ ᱦᱟᱹᱴᱤᱧ ᱵᱚ ᱥᱮᱬᱟᱭᱟ ᱟᱨ ᱢᱤᱫ ᱵᱟᱨ ᱜᱟᱵᱟᱱ ᱠᱚ᱾ ᱡᱩᱫᱤ ᱵᱷᱤᱰᱤᱭᱳ ᱨᱮ ᱦᱤᱲᱤᱡ ᱛᱟᱦᱮᱱ ᱠᱷᱟᱱ ᱟᱨ ᱵᱟᱝᱠᱷᱟᱱ ᱥᱟᱡᱮᱥᱚᱱ ᱛᱟᱦᱮᱱ ᱠᱷᱟᱱ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱫᱮᱞᱟ ᱟᱫᱚ ᱵᱚᱱ ᱮᱛᱚᱦᱚᱵ ᱞᱮᱜᱮ ᱪᱤᱠᱤ ᱨᱮᱭᱟᱜ ᱧᱩᱛᱩᱢ ᱠᱷᱚᱱ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱟᱹᱣ, ᱤ, ᱤᱥ, ᱤᱦ, ᱤᱧ, ᱤᱨ, ᱩ, ᱩᱪ, ᱩᱫ, ᱩᱲ, ᱩᱭ, ᱮ, ᱮᱯ, ᱮᱰ, ᱮᱱ, ᱮᱲ, ᱳ, ᱳᱴ, ᱳᱯ, ᱳᱝ, ᱳᱦ, ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱟᱫᱚ ᱱᱚᱣᱟ ᱪᱤᱠᱤ ᱠᱚ ᱵᱟᱝᱞᱟ ᱨᱮᱭᱟᱜ ᱚᱠᱟ ᱠᱚ ᱪᱤᱠᱤ ᱞᱮᱠᱟᱭ ᱠᱟᱹᱢᱤᱭᱟ, ᱚᱱᱟ ᱵᱚ ᱧᱮᱞ ᱞᱮᱜᱮ᱾ ᱚ ᱫᱚ ᱵᱟᱝᱞᱟ ᱚ ᱞᱮᱠᱟ, ᱚᱛ ᱫᱚ ᱛᱚ ᱞᱮᱠᱟ, ᱚᱜ ᱫᱚ ᱜᱚ ᱞᱮᱠᱟ, ᱚᱝ ᱫᱚ ᱚᱱᱩᱥᱟᱨ ᱞᱮᱠᱟ ᱟᱨ ᱚᱞ ᱫᱚ ᱞᱚ ᱞᱮᱠᱟ᱾ ᱴᱷᱤᱠ ᱚᱱᱠᱟ ᱜᱮ ᱡᱟᱦᱟᱸ ᱡᱚᱡᱚᱢ ᱫᱷᱟᱨᱮ ᱨᱮ ᱨᱟᱠᱟᱵ ᱪᱟᱞᱟᱜ ᱠᱟᱱᱟ, ᱚᱱᱟ ᱠᱚ ᱪᱤᱠᱤ ᱞᱮᱠᱟ ᱜᱮᱭ ᱠᱟᱹᱢᱤᱭᱟ᱾ ᱱᱚᱰᱮ ᱢᱤᱫᱴᱟᱝ ᱵᱮᱛᱤᱠᱨᱚᱢ ᱢᱮᱱᱟᱜ ᱛᱟᱵᱚᱱᱟ, ᱡᱟᱦᱟᱸ ᱫᱚ ᱳ, ᱚᱱᱟ ᱫᱚ ᱤᱝᱨᱮᱡᱤ H ᱞᱮᱠᱟᱭ ᱠᱟᱹᱢᱤᱭᱟ᱾ ᱤᱝᱨᱮᱡᱤ H ᱡᱮᱢᱚᱱ DH ᱰᱷᱚ ᱦᱩᱭᱩᱜᱼᱟ ᱟᱨ PH ᱯᱷᱚ ᱦᱩᱭᱩᱜᱼᱟ, ᱥᱮᱨᱚᱠᱚᱢ ᱱᱚᱣᱟ ᱳᱦᱚᱜ ᱫᱚ ᱚᱱᱟ ᱠᱚ ᱪᱤᱠᱤ ᱯᱟᱥᱮ ᱨᱮᱢ ᱞᱟᱜᱟᱣ ᱞᱮᱠᱷᱟᱱ ᱡᱳᱨ ᱛᱮ ᱟᱲᱟᱝᱚᱜᱼᱟ᱾ ᱱᱤᱛ ᱫᱚ ᱤᱝᱨᱮᱡᱤ ᱨᱮᱭᱟᱜ ᱚᱠᱟ ᱠᱚ ᱪᱤᱠᱤ ᱞᱮᱠᱟᱭ ᱠᱟᱹᱢᱤᱭᱟ, ᱚᱱᱟ ᱵᱚ ᱧᱮᱞ ᱞᱮᱜᱮ᱾ ᱱᱚᱰᱮ ᱚ ᱫᱚ A ᱞᱮᱠᱟ, ᱚᱛ ᱫᱚ T ᱞᱮᱠᱟ, ᱚᱜ ᱫᱚ G ᱞᱮᱠᱟ, ᱚᱝ ᱫᱚ N ᱞᱮᱠᱟ, ᱟᱨ ᱚᱞ ᱫᱚ L ᱞᱮᱠᱟ᱾ ᱱᱚᱰᱮ ᱧᱮᱞ ᱛᱟᱵᱚᱱ ᱯᱮ, ᱠᱤᱪᱷᱩ ᱠᱤᱪᱷᱩ ᱡᱟᱭᱜᱟ ᱨᱮ ᱥᱴᱟᱨ ᱪᱤᱱᱦᱟᱹ ᱨᱟᱠᱟᱵ ᱠᱟᱱᱟ᱾ ᱚᱱᱟ ᱥᱴᱟᱨ ᱫᱚ ᱮᱢ ᱦᱩᱭ ᱠᱟᱱᱟ ᱮᱭ ᱠᱟᱨᱚᱱ ᱛᱮ, ᱚᱱᱟ ᱫᱚ ᱮᱠᱡᱟᱠᱴᱞᱤ ᱚᱱᱟ ᱞᱮᱠᱟ ᱫᱚ ᱵᱟᱭ ᱠᱟᱹᱢᱤᱭᱟ, ᱛᱚᱵᱮ ᱢᱮᱱ ᱜᱟᱱᱚᱜ ᱚᱱᱮᱠᱴᱟ ᱚᱱᱠᱟᱭ ᱠᱟᱹᱢᱤᱭᱟ᱾ ᱚᱱᱟ ᱦᱚᱛᱮᱡ ᱛᱮ ᱚᱱᱟ ᱥᱴᱟᱨ ᱪᱤᱱᱦᱟᱹ ᱫᱚ ᱮᱢ ᱦᱩᱭ ᱟᱠᱟᱱᱟ᱾ ᱟᱫᱚ ᱪᱤᱠᱤ ᱨᱮᱭᱟᱜ ᱦᱟᱹᱴᱤᱧ ᱵᱚ ᱧᱮᱞ ᱞᱮᱜᱮ᱾ ᱱᱚᱰᱮ ᱯᱩᱭᱞᱩ ᱨᱮ ᱚᱞ ᱪᱤᱠᱤ ᱫᱚ ᱵᱟᱨ ᱦᱟᱹᱴᱤᱧ ᱛᱮ ᱦᱟᱹᱴᱤᱧᱚᱜᱼᱟ, ᱟᱲᱟᱝ ᱪᱤᱠᱤ ᱟᱨ ᱡᱟᱯᱟᱜ ᱪᱤᱠᱤ᱾ ᱟᱲᱟᱝ ᱪᱤᱠᱤ ᱫᱚ ᱚ ᱠᱷᱚᱱᱟᱜ ᱚᱦᱚᱜ ᱫᱷᱟᱹᱨᱤᱡ ᱟᱨ ᱡᱟᱯᱟᱜ ᱪᱤᱠᱤ ᱫᱚ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱟᱲᱟᱝ ᱪᱤᱠᱤ ᱟᱵᱟᱨ ᱵᱟᱨ ᱦᱟᱹᱴᱤᱧ ᱛᱮ ᱦᱟᱹᱴᱤᱧᱚᱜᱼᱟ, ᱨᱟᱦᱟ ᱟᱲᱟᱝ ᱟᱨ ᱠᱮᱪᱮᱫ ᱟᱲᱟᱝ᱾ ᱨᱟᱦᱟ ᱟᱲᱟᱝ ᱠᱚᱫᱚ ᱚ, ᱟ, ᱤ, ᱩ, ᱮ, ᱳ, ᱟᱨ ᱵᱟᱫ ᱵᱟᱹᱠᱤ ᱠᱚᱫᱚ ᱠᱮᱪᱮᱫ ᱟᱲᱟᱝ᱾ ᱠᱮᱪᱮᱫ ᱟᱲᱟᱝ ᱟᱨᱚ ᱯᱩᱱ ᱦᱟᱹᱴᱤᱧ ᱛᱮ ᱦᱟᱹᱴᱤᱧᱚᱜᱼᱟ, ᱯᱟᱨᱦᱟᱲ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ ᱟᱨ ᱡᱮᱛᱞᱮᱫ ᱠᱮᱪᱮᱫ ᱟᱲᱟᱝ᱾ ᱟᱫᱚ ᱨᱟᱦᱟ ᱟᱲᱟᱝ ᱪᱤᱠᱤ ᱨᱮᱭᱟᱜ ᱠᱟᱹᱢᱤ ᱵᱚ ᱧᱮᱞ ᱞᱮᱜᱮ᱾ ᱱᱚᱰᱮ ᱧᱮᱞ ᱛᱟᱵᱚᱱ ᱯᱮ, ᱚᱛ ᱥᱟᱞᱟᱜ ᱡᱷᱚᱛᱚ ᱨᱟᱦᱟ ᱟᱲᱟᱝ ᱪᱤᱠᱤ ᱠᱚ ᱢᱮᱥᱟ ᱦᱩᱭ ᱟᱠᱟᱱᱟ᱾ ᱟᱫᱚ ᱧᱮᱞ ᱛᱟᱵᱚᱱ ᱯᱮ ᱚᱠᱟ ᱞᱮᱠᱟᱭ ᱠᱟᱹᱢᱤᱭᱮᱫᱟ᱾ ᱚᱛ ᱚ ᱫᱚ ᱛᱚ ᱞᱮᱠᱟ, ᱚᱛ ᱟ ᱫᱚ ᱛᱟ ᱞᱮᱠᱟ, ᱚᱛ ᱤ ᱫᱚ ᱛᱤ ᱞᱮᱠᱟ, ᱚᱛ ᱩ ᱫᱚ ᱛᱩ ᱞᱮᱠᱟ, ᱚᱛ ᱮ ᱫᱚ ᱛᱮ ᱞᱮᱠᱟ, ᱚᱛ ᱳ ᱫᱚ ᱛᱳ ᱞᱮᱠᱟ᱾ ᱴᱷᱤᱠ ᱚᱱᱠᱟ ᱜᱮ ᱚᱜ ᱥᱟᱞᱟᱜ ᱨᱟᱦᱟ ᱟᱲᱟᱝ ᱪᱤᱠᱤ ᱠᱚ ᱢᱮᱥᱟᱞ ᱦᱩᱭ ᱟᱠᱟᱱᱟ᱾ ᱚᱜ ᱚ ᱫᱚ ᱜᱚ ᱞᱮᱠᱟ, ᱚᱜ ᱟ ᱫᱚ ᱜᱟ ᱞᱮᱠᱟ, ᱤᱜ ᱤ ᱫᱚ ᱜᱤ, ᱚᱜ ᱩ ᱫᱚ ᱜᱩ, ᱚᱜ ᱮ ᱫᱚ ᱜᱮ, ᱚᱜ ᱳ ᱫᱚ ᱜᱳ᱾ ᱵᱷᱤᱰᱤᱭᱳ ᱛᱮᱫ ᱵᱚᱱ ᱠᱩᱥᱤᱭᱟᱫ ᱠᱷᱟᱱ ᱢᱤᱫᱴᱟᱝ ᱞᱟᱭᱤᱠ ᱠᱟᱛᱟᱵᱚᱱ ᱯᱮ, ᱟᱨ ᱛᱟᱭᱚᱢ ᱫᱟᱨᱟᱢ ᱵᱷᱤᱰᱤᱭᱳ ᱠᱚ ᱧᱟᱢ ᱞᱟᱹᱜᱤᱫ ᱪᱮᱱᱮᱞ ᱛᱮᱫ ᱥᱟᱵᱥᱠᱨᱟᱭᱤᱵ ᱠᱟᱛᱟᱵᱚᱱ ᱯᱮ, ᱟᱨ ᱜᱟᱛᱮ ᱠᱚᱴᱷᱮᱱ ᱥᱮᱭᱟᱨ ᱫᱚ ᱟᱞᱚ ᱵᱚᱱ ᱦᱤᱲᱤᱧ ᱢᱟ᱾